ᱥᱟᱱᱟᱢ ᱠᱚᱜᱮ ᱡᱚᱦᱟᱨ᱾ ᱛᱮᱦᱮᱧᱟᱜ ᱢᱤᱫᱴᱟᱝ ᱵᱷᱤᱰᱤᱭᱳ ᱡᱚᱛᱚ ᱜᱮ ᱥᱟᱹᱜᱩᱱ ᱫᱟᱨᱟᱢ ᱟᱯᱮ ᱛᱟᱵᱚᱱᱟ, ᱤᱧ ᱜᱮ ᱢᱟᱱᱚᱥ ᱠᱩᱢᱟᱨ ᱛᱮ᱾ ᱜᱟᱛᱮ ᱛᱮᱦᱮᱧᱟᱜ ᱵᱷᱤᱰᱤᱭᱳ ᱦᱩᱭᱩᱜ ᱠᱟᱱᱟ ᱯᱷᱮᱥᱵᱩᱠ ᱯᱮᱡᱽ ᱨᱮ ᱠᱚᱯᱤᱨᱟᱭᱤᱴ ᱠᱞᱮᱢ ᱵᱟᱵᱚ ᱵᱟᱲᱟᱭ ᱫᱟᱲᱮᱭᱟᱜᱼᱟ, ᱪᱮᱫ ᱞᱮᱠᱟ ᱨᱮᱵᱚ ᱵᱟᱲᱟᱭᱟ, ᱪᱮᱫ ᱞᱮᱠᱟ ᱨᱮᱵᱚ ᱪᱮᱠ᱾ ᱢᱟ ᱮᱱᱠᱷᱟᱱ ᱵᱟᱵᱚ ᱞᱮᱴ ᱠᱟᱛᱮ ᱢᱟᱲᱟᱝ ᱥᱮᱫ ᱜᱮᱵᱚ ᱪᱟᱞᱟᱜᱼᱟ᱾ ᱫᱮᱞᱟ ᱛᱚᱵᱮ ᱢᱳᱵᱟᱭᱤᱞ ᱥᱠᱨᱤᱱ ᱨᱮ᱾ ᱜᱟᱛᱮ ᱠᱚ ᱧᱮᱞ ᱫᱟᱲᱮᱭᱟᱜ ᱠᱟᱱ ᱜᱮ ᱛᱟᱵᱚᱱᱟ ᱵᱚ, ᱱᱤᱛᱚᱜ ᱢᱳᱵᱟᱭᱤᱞ ᱥᱠᱨᱤᱱ ᱨᱮᱵᱚ ᱦᱮᱡ ᱟᱠᱟᱱᱟ᱾ ᱯᱷᱟᱥᱴ ᱨᱮᱵᱚ ᱠᱞᱤᱠ ᱠᱮᱜᱼᱟ ᱚᱱᱟ ᱯᱷᱮᱥᱵᱩᱠ ᱨᱮ᱾ ᱯᱷᱮᱥᱵᱩᱠ ᱨᱮ ᱠᱞᱤᱠ ᱠᱟᱛᱮ ᱪᱮᱛᱟᱱ ᱨᱮ ᱚᱠᱟ ᱢᱮᱱᱟᱜᱼᱟ ᱛᱷᱨᱤ ᱞᱟᱭᱤᱱ, ᱛᱷᱨᱤ ᱞᱟᱭᱤᱱ ᱨᱮᱵᱚ ᱠᱞᱤᱠᱟ᱾ ᱛᱷᱨᱤ ᱞᱟᱭᱤᱱ ᱨᱮ ᱠᱞᱤᱠ ᱠᱟᱛᱮ ᱞᱟᱛᱟᱨ ᱨᱮ ᱢᱤᱫᱴᱟᱝ ᱢᱮᱱᱟᱜᱼᱟ, ᱧᱮᱞᱟᱵᱚᱱ ᱦᱟᱸᱜ ᱚᱠᱟᱨᱮ, ᱚᱠᱟᱭᱮᱱᱟ, ᱱᱚᱰᱮ ᱢᱮᱱᱟᱜᱼᱟ help and support. Okay, help and support ᱨᱮᱵᱚ ᱠᱞᱤᱠ ᱠᱮᱜᱼᱟ᱾ ᱦᱮᱞᱯ ᱮᱱᱰ ᱥᱟᱯᱳᱨᱴ ᱨᱮ ᱠᱞᱤᱠ ᱠᱟᱛᱮ ᱱᱚᱰᱮ ᱢᱮᱱᱟᱜᱼᱟ ᱥᱟᱯᱳᱨᱴ ᱤᱱᱵᱚᱠᱥ᱾ ᱥᱟᱯᱳᱨᱴ ᱤᱱᱵᱚᱠᱥ ᱨᱮᱵᱚ ᱠᱞᱤᱠ ᱠᱮᱜᱼᱟ᱾ ᱠᱞᱤᱠ ᱞᱮᱠᱷᱟᱱ ᱵᱚ ᱱᱚᱜᱼᱚ ᱱᱚᱝᱠᱟ ᱩᱰᱩᱠᱚᱜᱼᱟ ᱨᱤᱯᱳᱨᱴᱥ᱾ ᱱᱚᱰᱮ ᱚᱠᱟᱨᱮ ᱚᱞ ᱟᱠᱟᱱᱟ ᱨᱤᱯᱳᱨᱴᱥ ᱮᱵᱟᱣᱩᱴ ᱚᱫᱚᱨᱥ, ᱞᱟᱛᱟᱨ ᱨᱮ ᱚᱞ ᱟᱠᱟᱱᱟ ᱭᱳᱨ ᱮᱞᱟᱨᱴᱥ᱾ ᱭᱳᱨ ᱮᱞᱟᱨᱴᱥ ᱨᱮᱵᱚ ᱠᱞᱤᱠᱟ᱾ ᱳᱠᱮ, ᱪᱮᱛᱟᱱ ᱨᱮ ᱵᱚ ᱠᱞᱤᱠᱟ, ᱞᱟᱛᱟᱨ ᱨᱮ ᱵᱚ ᱠᱞᱤᱠᱟ᱾ ᱭᱳᱨ ᱮᱞᱟᱨᱴᱥ ᱨᱮᱵᱚ ᱠᱞᱤᱠ ᱞᱮᱠᱷᱟᱱ ᱫᱚ ᱛᱤᱱᱟᱹᱝ ᱠᱚᱯᱤᱨᱟᱭᱤᱴ ᱱᱚᱰᱮ ᱢᱟ ᱥᱴᱨᱟᱭᱤᱠ ᱛᱤᱱᱟᱹᱝ ᱧᱩᱨ ᱟᱠᱟᱱᱟ, ᱚᱱᱟ ᱵᱷᱤᱰᱤᱭᱳ ᱠᱚ ᱱᱚᱰᱮ ᱥᱳᱭᱮᱜᱼᱟ᱾ ᱚᱱᱟ ᱠᱚ ᱟᱵᱚ ᱪᱮᱫ ᱵᱚ ᱪᱤᱠᱟᱹᱭᱟ? ᱡᱚᱛᱚ ᱢᱤᱫᱴᱟᱝ ᱵᱟᱵᱚ ᱪᱮᱠ ᱫᱟᱲᱮᱭᱟᱜᱼᱟ, ᱢᱤᱫᱴᱟᱝ ᱠᱮᱵᱚᱞ ᱵᱚ ᱪᱮᱠᱟ, ᱚᱠᱟ ᱪᱮᱛᱟᱱ ᱨᱮ ᱢᱮᱱᱟᱜ ᱟᱠᱟᱫ, ᱚᱠᱟᱱᱟᱜ ᱞᱤᱨᱤᱠᱥ ᱚᱞ ᱟᱠᱟᱱᱟ, ᱵᱞᱮᱠ ᱥᱠᱨᱤᱱ ᱪᱮᱛᱟᱱ ᱨᱮ ᱞᱤᱨᱤᱠᱥ ᱨᱮᱱᱟᱜ ᱚᱞ ᱟᱠᱟᱱᱟ, ᱚᱱᱟ ᱵᱷᱤᱰᱤᱭᱳ ᱨᱮ ᱠᱮᱵᱚᱞ ᱥᱴᱨᱟᱭᱤᱠ ᱧᱩᱨ ᱟᱠᱟᱱᱟ᱾ ᱥᱴᱨᱟᱭᱤᱠ ᱢᱟ ᱡᱚᱛᱚ ᱨᱮᱜᱮ ᱧᱩᱨ ᱟᱠᱟᱱᱟ, ᱢᱮᱱᱠᱷᱟᱱ ᱚᱱᱟ ᱢᱤᱫᱴᱟᱝ ᱵᱚ ᱪᱮᱠᱟ ᱵᱟᱵᱚ ᱱᱤᱛᱚᱜ᱾ ᱳᱠᱮ, ᱚᱠᱟ ᱥᱴᱨᱟᱭᱤᱠ ᱧᱩᱨ ᱟᱠᱟᱱᱟ᱾ ᱳᱠᱮ, ᱚᱱᱟ ᱥᱴᱨᱟᱭᱤᱠ ᱨᱮ ᱟᱵᱚ ᱪᱮᱫ ᱵᱚ ᱪᱤᱠᱟᱹᱭᱟ? ᱚᱱᱟ ᱥᱴᱨᱟᱭᱤᱠ ᱨᱮᱵᱚ ᱠᱞᱤᱠ ᱠᱟᱜᱼᱟ᱾ ᱥᱴᱨᱟᱭᱤᱠ ᱨᱮᱵᱚ ᱠᱞᱤᱠᱟ᱾ ᱥᱴᱨᱟᱭᱤᱠ ᱨᱮᱵᱚ ᱠᱞᱤᱠ ᱞᱮᱠᱷᱟᱱ ᱱᱚᱜᱼᱚ ᱱᱚᱝᱠᱟ ᱩᱰᱩᱠ ᱟᱠᱟᱱᱟ᱾ ᱚᱱᱟ ᱨᱮ ᱪᱮᱫ ᱮ ᱪᱤᱠᱟᱹ ᱟᱠᱟᱫᱼᱟ? ᱱᱚᱰᱮ ᱚᱞ ᱟᱠᱟᱫᱼᱟᱭ, ᱯᱩᱨᱟᱹ ᱠᱞᱤᱭᱟᱨ ᱮ ᱚᱞ ᱟᱠᱟᱫᱼᱟ ᱡᱮ ᱱᱚᱣᱟ ᱵᱷᱤᱰᱤᱭᱳ ᱨᱮ ᱯᱩᱨᱟᱹ ᱥᱴᱨᱟᱭᱤᱠ ᱧᱩᱨ ᱟᱠᱟᱱᱟ, ᱦᱮᱸ ᱥᱮ? ᱛᱚ ᱚᱱᱟ ᱨᱮ ᱰᱤᱴᱮᱞᱥ ᱵᱟᱲᱟᱭ ᱞᱟᱹᱜᱤᱫ ᱠᱷᱟᱱ ᱪᱮᱫ ᱵᱚ ᱪᱤᱠᱟᱹᱭᱟ? ᱱᱚᱜᱼᱚ ᱱᱚᱰᱮ ᱞᱟᱛᱟᱨ ᱨᱮ ᱚᱠᱟ ᱚᱞ ᱟᱠᱟᱱᱟ ᱥᱤ ᱰᱤᱴᱮᱞᱥ, ᱥᱤ ᱰᱤᱴᱮᱞᱥ ᱨᱮᱵᱚ ᱠᱞᱤᱠ ᱠᱮᱜᱼᱟ᱾ ᱥᱤ ᱰᱤᱴᱮᱞᱥ ᱨᱮ ᱠᱞᱤᱠ ᱠᱟᱛᱮ ᱱᱚᱰᱮ ᱚᱞ ᱟᱠᱟᱫᱼᱟ, "There are changes to your video because it may contain music owned by someone else." ᱛᱟᱨ ᱢᱟᱱᱮ ᱱᱚᱣᱟ ᱫᱚ ᱟᱵᱚᱣᱟᱜ ᱫᱚ ᱱᱤᱡᱮᱨᱟᱜ ᱵᱟᱝ ᱠᱟᱱᱟ, ᱮᱴᱟᱜ ᱦᱚᱲᱟᱜ ᱵᱚ ᱤᱭᱩᱡᱽ ᱟᱠᱟᱫᱼᱟ, ᱚᱱᱟ ᱠᱷᱟᱹᱛᱤᱨ ᱛᱮ ᱱᱚᱣᱟ ᱥᱴᱨᱟᱭᱤᱠ ᱫᱚ ᱯᱚᱠᱟᱣ ᱟᱠᱟᱫᱼᱟ, ᱦᱮᱸ ᱥᱮ? ᱛᱚ ᱱᱚᱣᱟ ᱵᱚ ᱨᱤᱢᱩᱵᱷ ᱠᱷᱟᱱ ᱫᱚ ᱱᱮᱠᱥᱴ ᱵᱷᱤᱰᱤᱭᱳ ᱵᱚ ᱛᱮᱭᱟᱨᱟ᱾ ᱵᱷᱤᱰᱤᱭᱳ ᱢᱟᱱᱮ ᱡᱟᱹᱥᱛᱤ ᱞᱚᱝ ᱞᱮᱱᱠᱷᱟᱱ ᱦᱚᱲ ᱵᱟᱠᱚ ᱧᱮᱞᱚᱜ ᱛᱟᱵᱚᱱᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱤᱱᱟᱹᱜ ᱜᱮ᱾